1990 ᱥᱟᱞ ᱨᱮ ᱥᱩᱯᱨᱤᱢ ᱠᱳᱨᱴ ᱮ ᱞᱟᱹᱭᱫᱟ, "अनुसूचित क्षेत्र में केंद्र सरकार और राज्य सरकार का 1 इंची जमीन नहीं है।" ᱛᱟᱦᱞᱮ ᱥᱩᱯᱨᱤᱢ ᱠᱳᱨᱴ ᱥᱚᱢᱚᱛᱟ ᱡᱟᱡᱽᱢᱮᱱᱴ 11 ᱡᱩᱞᱟᱭ 1997 ᱥᱟᱞ ᱨᱮ ᱥᱩᱯᱨᱤᱢ ᱠᱳᱨᱴ ᱮ ᱞᱟᱹᱭᱫᱟ, "अनुसूचित क्षेत्र में केंद्र सरकार और राज्य सरकार का 1 इंची जमीन नहीं।" ᱛᱟᱦᱞᱮ ᱤᱧ ᱦᱟᱥᱟ ᱫᱚ ᱚᱠᱚᱭᱟᱜ ᱠᱟᱱᱟ? ᱵᱷᱟᱨᱚᱛ, ᱵᱟᱝ, ᱚᱱᱩᱥᱩᱪᱤᱛ ᱠᱷᱮᱛᱨᱚ ᱚᱠᱟᱴᱟᱜ ᱠᱟᱱᱟ ᱟᱨ ᱦᱟᱥᱟ ᱫᱚ ᱚᱠᱚᱭᱟᱜ ᱠᱟᱱᱟ? ᱚᱱᱩᱥᱩᱪᱤᱛ ᱠᱷᱮᱛᱨᱚ ᱫᱚ ᱚᱱᱟᱴᱟᱜ ᱜᱮᱠᱚ ᱢᱮᱛᱟᱜ ᱠᱟᱱᱟ ᱡᱟᱦᱟᱸ ᱨᱮ ᱟᱹᱫᱤᱵᱟᱹᱥᱤ ᱨᱤᱛᱤ ᱨᱮᱣᱟᱡᱽ, ᱞᱟᱭ ᱞᱟᱠᱪᱟᱨ, ᱮᱱᱮᱡ ᱥᱮᱨᱮᱧ, ᱵᱷᱟᱥᱟ ᱵᱟᱧᱪᱟᱣ ᱠᱟᱛᱮ ᱠᱚ ᱫᱚᱦᱚ ᱟᱠᱟᱫᱟ, ᱚᱱᱟ ᱜᱮᱠᱚ ᱢᱮᱛᱟᱜ ᱠᱟᱱᱟ ᱚᱱᱩᱥᱩᱪᱤᱛ ᱠᱷᱮᱛᱨᱚ᱾ ᱛᱟᱦᱞᱮ ᱱᱤᱛᱚᱜ ᱫᱚ ᱟᱵᱚᱣᱟᱜ ᱵᱷᱟᱥᱟ ᱪᱮᱛᱟᱱ ᱨᱮᱦᱚᱸ ᱫᱩᱞᱟᱹᱲ ᱠᱚᱢᱚᱜ ᱠᱟᱱᱟ, ᱟᱵᱚᱣᱟᱜ ᱞᱟᱭᱼᱞᱟᱠᱪᱟᱨ ᱪᱮᱛᱟᱱ ᱨᱮᱦᱚᱸ ᱫᱩᱞᱟᱹᱲ ᱠᱚᱢᱚᱜ ᱠᱟᱱᱟ᱾ ᱟᱵᱚ ᱫᱚ ᱱᱤᱛᱚᱜ ᱫᱚ ᱢᱟᱭᱤᱠ ᱵᱚᱱ ᱠᱷᱟᱴᱟᱣ ᱮᱫᱟ, ᱢᱟᱭᱤᱠ ᱨᱮᱵᱚᱱ ᱰᱮᱱᱥ ᱮᱫᱟ, ᱦᱮᱸ ᱥᱮ? ᱛᱟᱦᱞᱮ ᱚᱱᱟ ᱠᱚᱦᱚᱸ ᱤᱭᱟᱹᱜ ᱠᱟᱱ ᱛᱟᱵᱚᱱᱟ, ᱠᱚᱢ ᱦᱤᱡᱩᱜ ᱠᱟᱱ ᱛᱟᱵᱚᱱᱟ, ᱫᱩᱞᱟᱹᱲ ᱠᱚᱢ ᱦᱤᱡᱩᱜ ᱠᱟᱱᱟ᱾ ᱠᱟᱨᱚᱱ ᱟᱵᱚᱣᱟᱜ ᱱᱟᱜᱟᱢ, ᱟᱵᱚᱣᱟᱜ ᱤᱛᱤᱦᱟᱥ ᱵᱟᱝ ᱵᱟᱲᱟᱭᱟ, ᱟᱵᱚᱣᱟᱜ ᱥᱟᱝᱥᱠᱨᱤᱛᱤᱠ, ᱟᱵᱚᱣᱟᱜ ᱞᱟᱭᱼᱞᱟᱠᱪᱟᱨ, ᱟᱵᱚᱣᱟᱜ ᱮᱱᱮᱡ ᱥᱮᱨᱮᱧ, ᱟᱵᱚᱣᱟᱜ ᱵᱷᱟᱥᱟ ᱮᱛᱚ ᱯᱟᱣᱟᱨᱯᱷᱩᱞᱟ᱾ ᱟᱵᱚ ᱡᱩᱫᱤ ᱵᱟᱝᱞᱟᱫᱮᱥ ᱨᱮᱵᱚᱱ ᱪᱟᱞᱟᱜᱼᱟ, ᱮᱴᱟᱜ ᱮᱴᱟᱜ ᱫᱤᱥᱚᱢ ᱨᱮᱵᱚᱱ ᱪᱟᱞᱟᱜᱼᱟ, ᱚᱸᱰᱮ ᱡᱩᱫᱤ ᱚᱱᱟ ᱵᱚᱱ ᱵᱟᱧᱪᱟᱣ ᱫᱚᱦᱚ ᱫᱟᱲᱮᱭᱟᱜᱼᱟ, ᱚᱱᱟ ᱫᱤᱥᱚᱢ ᱦᱚᱸ ᱟᱵᱚᱣᱟᱜ ᱦᱩᱭ ᱫᱟᱲᱮᱭᱟᱜᱼᱟ᱾ ᱛᱟᱦᱞᱮ ᱱᱚᱣᱟ ᱵᱟᱵᱚᱱ ᱵᱟᱲᱟᱭᱟ, ᱛᱟᱦᱞᱮ ᱚᱱᱟ ᱠᱚᱠᱚ ᱢᱮᱛᱟᱜ ᱠᱟᱱᱟ ᱚᱱᱩᱥᱩᱪᱤᱛ ᱠᱷᱮᱛᱨᱚ᱾ ᱮᱵᱚᱝ ᱱᱚᱰᱮ ᱠᱮᱱᱫᱨᱚ ᱥᱚᱨᱠᱟᱨ, ᱨᱟᱡᱽᱡᱚ ᱥᱚᱨᱠᱟᱨᱟᱜ ᱡᱩᱫᱤ 1 ᱤᱧᱪᱤ ᱦᱟᱥᱟ ᱵᱟᱹᱱᱩᱜᱼᱟ, ᱥᱩᱭᱰᱚᱜ ᱨᱮ ᱡᱟᱦᱟᱸ ᱨᱟᱠᱟᱵᱼᱟ, ᱚᱱᱟ ᱡᱩᱫᱤ ᱵᱟᱹᱱᱩᱜᱼᱟ, ᱛᱟᱦᱞᱮ ᱦᱟᱥᱟ ᱫᱚ ᱚᱠᱚᱭᱟᱜ? ᱠᱩᱠᱞᱤ ᱫᱚ ᱱᱚᱰᱮ᱾ ᱦᱟᱥᱟ ᱫᱚ ᱦᱩᱭᱩᱜ ᱠᱟᱱᱟ ᱵᱷᱟᱨᱚᱛ ᱥᱚᱨᱠᱟᱨ᱾ ᱵᱷᱟᱨᱚᱛ ᱥᱚᱨᱠᱟᱨ ᱫᱚᱠᱚ ᱚᱠᱚᱭ ᱠᱟᱱᱟ? ᱱᱚᱣᱟ ᱫᱤᱥᱚᱢ ᱨᱮᱱ ᱟᱹᱫ ᱵᱩᱱᱤᱭᱟᱹᱫ ᱟᱹᱫᱤᱵᱟᱹᱥᱤ ᱫᱚᱠᱚ ᱦᱩᱭᱩᱜ ᱠᱟᱱᱟ ᱵᱷᱟᱨᱚᱛ ᱥᱚᱨᱠᱟᱨ᱾ ᱟᱫᱚ ᱟᱵᱚ ᱜᱮ ᱵᱟᱵᱚᱱ ᱵᱟᱲᱟᱭᱟ ᱡᱮ ᱟᱵᱚ ᱫᱚ ᱵᱷᱟᱨᱚᱛ ᱥᱚᱨᱠᱟᱨ ᱠᱟᱱᱟ ᱵᱚᱱ᱾ ᱚᱱᱟ ᱦᱚᱛᱮᱡ ᱛᱮ ᱡᱮ ᱦᱤᱞᱳᱜ ᱤᱧ ᱞᱟᱹᱭ ᱠᱮᱫᱟ, ᱡᱟᱦᱟᱸᱭ ᱡᱟᱹᱛᱤ ᱟᱭᱟᱜ ᱱᱟᱜᱟᱢ ᱵᱟ ᱤᱛᱤᱦᱟᱥ ᱵᱟᱭ ᱵᱟᱲᱟᱭᱟ, ᱩᱱᱤ ᱡᱟᱹᱛᱤ ᱫᱚ ᱪᱤᱨᱚᱫᱤᱱ ᱜᱳᱞᱟᱢ ᱵᱟ ᱠᱨᱤᱛᱚᱫᱟᱥ ᱨᱮ᱾ ᱟᱵᱚ ᱡᱮ ᱵᱷᱟᱨᱚᱛ ᱥᱚᱨᱠᱟᱨ ᱠᱟᱱᱟ ᱵᱚᱱ, ᱟᱵᱚ ᱜᱮ ᱵᱟᱵᱚᱱ ᱵᱟᱲᱟᱭᱟ᱾ ᱛᱟᱦᱞᱮ ᱵᱷᱟᱨᱚᱛ ᱥᱚᱨᱠᱟᱨᱟᱜ ᱯᱷᱮᱢᱤᱞᱤ ᱚᱠᱟ? ᱵᱷᱟᱨᱚᱛ ᱥᱚᱨᱠᱟᱨᱟᱜ ᱯᱷᱮᱢᱤᱞᱤ ᱫᱚ ᱨᱟᱡᱽᱡᱚᱯᱟᱞ, ᱨᱟᱥᱴᱨᱚᱯᱚᱛᱤ, ST commissioner, ᱟᱨ ᱟᱥᱚᱞ ᱵᱷᱟᱨᱚᱛ ᱥᱚᱨᱠᱟᱨ ᱫᱚ ᱢᱟᱹᱡᱷᱤ ᱵᱟᱵᱟ, ᱩᱱᱤ ᱨᱮᱱ ᱦᱚᱱ ᱟᱨ ᱦᱚᱯᱚᱱ ᱫᱚ ᱟᱵᱚ ᱠᱟᱱᱟ ᱵᱚᱱ᱾ ᱛᱟᱦᱞᱮ ᱱᱟᱜᱚᱨᱤᱠᱟᱜ ᱯᱷᱮᱢᱤᱞᱤ ᱫᱚ ᱚᱠᱟᱴᱟᱜ ᱠᱟᱱᱟ? MP, MLA, ᱥᱚᱫᱚᱥᱥᱚ ᱯᱨᱚᱫᱷᱟᱱ, BDO, ᱛᱷᱟᱱᱟ, SP, DM᱾ ᱛᱟᱦᱞᱮ ᱱᱤᱛᱚᱜ ᱡᱟᱦᱟᱸ ᱯᱚᱨᱡᱚᱱᱛᱚ ᱚᱞ ᱵᱤᱞ ᱵᱚᱱ ᱮᱢ ᱠᱟᱫᱟ, ᱚᱠᱚᱭ ᱴᱷᱮᱱ ᱵᱚᱱ ᱮᱢ ᱮᱫᱟ? ᱱᱟᱜᱚᱨᱤᱠ ᱵᱮᱵᱚᱥᱛᱷᱟ ᱨᱮᱵᱚᱱ ᱮᱢ ᱠᱟᱫᱟ᱾ ᱟᱨ ᱱᱟᱜᱚᱨᱤᱠᱟᱜ ᱯᱤᱪᱷᱚᱱ ᱨᱮᱵᱚᱱ ᱫᱟᱹᱲ ᱫᱷᱟᱯ ᱟᱠᱟᱫᱟ᱾ ᱠᱩᱢᱵᱽᱲᱩ ᱛᱮ ᱟᱢᱮ ᱵᱟᱲᱟᱭᱟ, ᱩᱱᱤ ᱫᱚ ᱡᱟᱛᱮ ᱡᱟᱹᱯᱤᱫ ᱠᱚᱜ ᱢᱟ, ᱛᱚᱵᱮᱱᱟ ᱛᱚ ᱜᱨᱤᱦᱚᱥᱛᱚᱭ ᱠᱩᱢᱵᱽᱲᱩ ᱫᱟᱲᱮᱭᱟᱜᱼᱟ᱾ ᱛᱟᱦᱞᱮ ᱵᱷᱩᱞ ᱫᱚ ᱟᱵᱚᱣᱟᱜ ᱥᱮ ᱩᱱᱠᱩᱣᱟᱜ ᱠᱟᱱᱟ? ᱟᱵᱚᱣᱟᱜ ᱱᱟᱜᱟᱢ, ᱟᱵᱚᱣᱟᱜ ᱤᱛᱤᱦᱟᱥ ᱵᱟᱵᱚᱱ ᱵᱟᱲᱟᱭᱟ᱾ ᱛᱟᱦᱞᱮ ᱠᱮᱱᱫᱨᱚ ᱥᱚᱨᱠᱟᱨ, ᱨᱟᱡᱽᱡᱚ ᱥᱚᱨᱠᱟᱨ ᱫᱚ ᱠᱨᱟᱭᱟᱫᱟᱨ ᱥᱚᱨᱠᱟᱨ ᱠᱟᱱᱟ ᱠᱤᱱ, ᱵᱷᱟᱲᱟᱴᱤᱭᱟᱹ ᱥᱚᱨᱠᱟᱨ ᱠᱟᱱᱟ ᱠᱤᱱ᱾ ᱱᱚᱣᱟ ᱠᱟᱛᱷᱟ ᱜᱮ ᱵᱟᱵᱚᱱ ᱵᱩᱡᱟ, ᱵᱟᱵᱚᱱ ᱵᱟᱲᱟᱭᱟ ᱡᱮ ᱩᱱᱠᱤᱱ ᱫᱚ ᱠᱨᱟᱭᱟᱫᱟᱨ ᱥᱮ ᱵᱷᱟᱲᱟᱴᱤᱭᱟᱹ ᱥᱚᱨᱠᱟᱨ ᱠᱟᱱᱟ ᱠᱤᱱ᱾ 10 ᱵᱚᱪᱷᱚᱨ ᱞᱟᱹᱜᱤᱫ ᱞᱤᱡ ᱠᱤᱱ ᱦᱟᱛᱟᱣ ᱞᱮᱫᱟ᱾ ᱛᱮᱦᱮᱧ ᱩᱱᱤ 77 ᱵᱚᱪᱷᱚᱨ ᱠᱟᱴᱟᱣ ᱠᱟᱱᱟ, ᱛᱮᱦᱮᱧ ᱦᱚᱸ ᱟᱵᱚᱣᱟᱜ ᱫᱤᱥᱚᱢ ᱟᱵᱚᱣᱟᱜ ᱛᱤᱨᱮ ᱵᱟᱝ ᱦᱮᱡ ᱠᱟᱱᱟ᱾ ᱦᱮᱸ ᱥᱮ? ᱛᱟᱦᱞᱮ ᱵᱷᱩᱞ ᱫᱚ ᱚᱠᱚᱭᱟᱜ? ᱟᱵᱚᱣᱟᱜ ᱜᱮ᱾ ᱡᱟᱦᱟᱸ ᱵᱚᱱ ᱨᱚᱦᱚᱢᱚᱜ ᱢᱟ, ᱡᱟᱦᱟᱸᱭ ᱩᱱᱠᱩ ᱵᱟᱢᱵᱲᱮ ᱠᱚᱠᱚ ᱫᱟᱲᱮ ᱨᱮᱠᱚ ᱛᱟᱦᱮᱱᱟ, ᱩᱱᱠᱩ ᱜᱮ ᱵᱷᱳᱴ ᱵᱚᱱ ᱮᱢ ᱠᱟᱜ ᱠᱚᱣᱟ᱾ ᱟᱵᱚ ᱜᱮ ᱚᱱᱟ ᱞᱤᱡ ᱛᱮᱫ ᱢᱟᱵᱚᱱ ᱵᱟᱲᱦᱟᱣ ᱤᱫᱤ ᱠᱟᱛᱟ ᱠᱚ ᱠᱟᱱᱟ ᱥᱮ᱾ ᱵᱟᱲᱦᱟᱣ ᱤᱫᱤ ᱠᱟᱛᱟ ᱠᱚ ᱠᱟᱱᱟ, ᱚᱱᱟ ᱥᱩᱡᱳᱜᱽ ᱵᱚᱱ ᱮᱢᱟ ᱠᱚ ᱠᱟᱱᱟ᱾ ᱛᱟᱦᱞᱮ ᱫᱳᱥᱤ ᱫᱚ ᱚᱠᱚᱭ ᱠᱟᱱᱟ ᱠᱚ? ᱟᱵᱚ ᱠᱟᱱᱟ ᱵᱚᱱ᱾ ᱛᱟᱦᱞᱮ ᱱᱚᱰᱮ ᱛᱤᱱᱟᱹᱜ ᱥᱚᱨᱠᱟᱨ ᱵᱚᱱ ᱧᱟᱢ ᱠᱮᱫ ᱠᱚᱣᱟ? ᱯᱮᱭᱟ ᱥᱚᱨᱠᱟᱨ, ᱠᱮᱱᱫᱨᱚ ᱥᱚᱨᱠᱟᱨ, ᱨᱟᱡᱽᱡᱚ ᱥᱚᱨᱠᱟᱨ ᱟᱨ ᱵᱷᱟᱨᱚᱛ ᱥᱚᱨᱠᱟᱨ᱾ ᱵᱷᱟᱨᱚᱛ ᱥᱚᱨᱠᱟᱨᱟᱜ ᱯᱷᱮᱢᱮᱞᱤ ᱵᱚᱱ ᱵᱩᱡᱽ ᱠᱮᱫᱟ, ᱟᱨ ᱠᱨᱟᱭᱟᱫᱟᱨ ᱥᱚᱨᱠᱟᱨᱟᱜ ᱯᱷᱮᱢᱮᱞᱤ ᱵᱚᱱ ᱵᱩᱡᱽ ᱠᱮᱫᱟ᱾ ᱡᱩᱫᱤ ᱥᱚᱴᱷᱤᱠ ᱵᱟᱵᱚᱱ ᱵᱩᱡᱟ, ᱞᱟᱹᱲᱦᱟᱹᱭ ᱵᱷᱩᱞ ᱵᱷᱟᱞ ᱦᱩᱭᱩᱜᱼᱟ, ᱮᱴᱟᱜ ᱡᱟᱭᱜᱟ ᱨᱮ ᱥᱟᱨ ᱵᱚᱱ ᱛᱮᱨᱟᱝ ᱮᱫᱟ, ᱚᱱᱟ ᱦᱚᱛᱮᱡ ᱛᱮ ᱟᱵᱚᱣᱟᱜ ᱥᱟᱨ ᱫᱚ ᱥᱚᱴᱷᱤᱠ ᱡᱟᱭᱜᱟ ᱨᱮ ᱵᱟᱝ ᱜᱟᱛᱷᱟᱜ ᱠᱟᱱ ᱛᱟᱵᱚᱱᱟ᱾ ᱛᱟᱦᱞᱮ ᱟᱵᱚᱣᱟᱜ ᱱᱚᱣᱟ ᱠᱚ ᱵᱩᱡᱽ ᱵᱟᱲᱟᱭ ᱨᱮᱱᱟᱜ ᱫᱚᱨᱠᱟᱨ ᱠᱟᱱᱟ᱾ ᱟᱫᱚ ᱡᱟᱦᱟᱸ ᱨᱮᱜᱮ ᱵᱷᱳᱴ ᱵᱚᱱ ᱮᱢ ᱠᱟᱫᱟ, ᱛᱟᱦᱞᱮ ᱩᱱᱠᱩ ᱜᱮᱵᱚᱱ ᱨᱟᱡᱽ ᱜᱚᱫᱤ ᱵᱚᱱ ᱫᱚᱦᱚ ᱟᱠᱟᱫ ᱠᱚᱣᱟ᱾ ᱟᱨ ᱟᱵᱚ ᱫᱚ ᱨᱟᱡᱽ ᱦᱚᱯᱚᱱ ᱦᱩᱭ ᱠᱟᱛᱮ, ᱢᱟᱹᱞᱤᱠ ᱦᱩᱭ ᱠᱟᱛᱮ, ᱱᱩᱠᱩ ᱱᱟᱜᱚᱨᱤᱠ ᱠᱚ, ᱦᱮᱡ ᱪᱟᱞ ᱦᱚᱲ ᱵᱟ ᱜᱩᱛᱤ ᱫᱟᱹᱥᱤ ᱦᱚᱲ ᱫᱚ ᱩᱱᱠᱩ ᱨᱟᱡᱟ ᱞᱮᱠᱟ ᱵᱟᱦᱟ ᱢᱟᱞᱟ ᱛᱩᱢᱫᱟᱜ ᱴᱟᱢᱟᱠ ᱟᱛᱮ ᱵᱚᱱ ᱫᱟᱨᱟᱢ ᱟᱠᱟᱫ ᱠᱚᱣᱟ᱾ ᱟᱨ ᱟᱵᱚ ᱫᱚ ᱱᱚᱣᱟ ᱫᱤᱥᱚᱢ ᱨᱮᱱ ᱢᱟᱹᱞᱤᱠ ᱦᱩᱭ ᱠᱟᱛᱮ, ᱨᱟᱡᱽ ᱦᱚᱯᱚᱱ ᱦᱩᱭ ᱠᱟᱛᱮ, ᱨᱟᱡᱽ ᱟᱭᱳ ᱦᱩᱭ ᱠᱟᱛᱮ, ᱱᱟᱪᱚᱱᱤ ᱵᱟ ᱵᱟᱭᱡᱤ ᱞᱮᱠᱟ ᱡᱚᱛᱚ ᱨᱟᱡᱽᱱᱳᱭᱛᱤᱠ ᱥᱟᱢᱟᱝ ᱨᱮᱠᱚ ᱮᱱᱮᱡ ᱦᱚᱪᱚ ᱟᱠᱟᱫ ᱵᱚᱱᱟ, ᱦᱤᱨᱟᱹᱢ ᱜᱟᱹᱨᱟᱹᱢ ᱨᱟᱥᱛᱟ ᱨᱮ ᱜᱷᱚᱞᱴᱟᱣ ᱟᱛᱮ᱾ ᱟᱨ ᱩᱱᱠᱩ ᱫᱚ ᱨᱟᱡᱽ ᱞᱮᱠᱟ ᱢᱩᱞᱩᱡ ᱢᱩᱞᱩᱡ ᱠᱚ ᱞᱟᱸᱫᱟ ᱡᱚᱝᱟᱜ ᱠᱟᱱᱟ᱾ ᱟᱞᱮ ᱱᱚᱣᱟ ᱫᱤᱥᱚᱢ ᱨᱮᱱ ᱦᱮᱡ ᱪᱟᱞ ᱦᱚᱲ ᱵᱟ ᱟᱠᱨᱚᱢᱚᱱᱠᱟᱨᱤ ᱥᱚᱱᱛᱟᱱ ᱠᱟᱱᱟᱞᱮ᱾ ᱟᱨ ᱟᱞᱮ ᱪᱮᱫᱠᱟ ᱢᱟᱱᱮ ᱨᱟᱡᱟ ᱞᱮᱠᱟ ᱠᱚ ᱫᱟᱨᱟᱢᱮᱫ ᱠᱚᱣᱟ, ᱨᱟᱡᱟ ᱞᱮᱠᱟ ᱠᱚ ᱫᱟᱨᱟᱢᱮᱫ ᱞᱮᱭᱟ, ᱟᱨ ᱨᱟᱡᱟ ᱟᱭᱳ ᱞᱮᱠᱟ ᱠᱚ ᱫᱟᱨᱟᱢᱮᱫ ᱞᱮᱭᱟ, ᱟᱨ ᱟᱠᱚ ᱫᱚ ᱱᱟᱜᱚᱨᱤᱠ ᱵᱟ ᱠᱨᱤᱛᱚᱫᱟᱥ ᱞᱮᱠᱟ, ᱵᱟᱭᱡᱤ ᱞᱮᱠᱟ ᱞᱮ ᱨᱳᱰ ᱨᱮ ᱵᱟ ᱱᱟᱪᱚᱱᱤ ᱞᱮᱠᱟ ᱞᱮ ᱮᱱᱮᱡ ᱦᱚᱪᱚᱭᱮᱫ ᱠᱚᱣᱟ᱾ ᱱᱚᱣᱟ ᱜᱮᱛᱚ ᱵᱩᱫᱽᱫᱷᱤ ᱨᱮᱱᱟᱜ ᱫᱟᱲᱮ ᱠᱟᱱᱟ᱾ ᱟᱨ ᱩᱱᱠᱩ ᱛᱚᱭ ᱪᱟᱹᱭᱟ ᱟᱢᱟᱜ ᱱᱟᱜᱟᱢ, ᱟᱢᱟᱜ ᱤᱛᱤᱦᱟᱥ ᱵᱟᱝ ᱵᱟᱲᱟᱭ ᱦᱚᱪᱚ ᱞᱟᱹᱜᱤᱫ᱾ ᱩᱱᱤ ᱛᱚᱭ ᱪᱟᱹᱭᱟ ᱱᱚᱣᱟ ᱫᱤᱥᱚᱢ ᱞᱩᱴ ᱞᱟᱹᱜᱤᱫ ᱛᱮ᱾ ᱚᱱᱟ ᱦᱚᱛᱮᱡ ᱛᱮ ᱵᱤᱨ ᱵᱩᱨᱩ, ᱵᱤᱨ ᱵᱩᱨᱩ ᱥᱚᱢᱚᱥᱛᱚ ᱞᱩᱴ ᱪᱟᱞᱟᱜ ᱠᱟᱱ ᱛᱟᱵᱚᱱᱟ, ᱫᱷᱤᱨᱤ, ᱵᱟᱞᱤ, ᱠᱷᱟᱫᱟᱱ, ᱠᱚᱭᱞᱟ, ᱥᱚᱢᱚᱥᱛᱚ ᱠᱚᱭᱞᱟ, ᱚᱵᱷᱨᱚ ᱢᱮᱴᱮᱨᱤᱭᱟᱞ ᱥᱚᱢᱚᱥᱛᱚ ᱠᱤᱪᱷᱩ ᱞᱩᱴ ᱠᱚ ᱪᱟᱞᱟᱣ ᱮᱫᱟ, ᱥᱚᱢᱚᱥᱛᱚ ᱥᱮᱬᱟ ᱠᱳᱢᱯᱟᱱᱤ ᱪᱮᱛᱟᱱ ᱠᱚ ᱮᱢᱟ ᱠᱚ ᱠᱟᱱᱟ᱾ ᱟᱵᱚᱜᱮ ᱚᱱᱟ ᱥᱩᱡᱳᱜᱽ ᱵᱚᱱ ᱮᱢᱟ ᱠᱚ ᱠᱟᱱᱟ, ᱟᱵᱚᱜᱮ ᱚᱱᱟ ᱦᱚᱨ ᱰᱟᱦᱟᱨ ᱵᱚᱱ ᱛᱮᱭᱟᱨ ᱟᱠᱚ ᱠᱟᱱᱟ᱾ ᱟᱵᱚᱣᱟᱜ ᱵᱟᱝ ᱵᱩᱡᱽ, ᱵᱟᱝ ᱵᱟᱲᱟᱭ ᱠᱷᱟᱹᱛᱤᱨ ᱛᱮ, ᱵᱟᱝ ᱵᱩᱡᱽ ᱜᱮ ᱦᱩᱭᱩᱜ ᱠᱟᱱᱟ ᱟᱵᱚᱣᱟᱜ ᱫᱚ ᱫᱳᱥ ᱠᱟᱱ ᱛᱟᱵᱚᱱᱟ᱾ ᱛᱟᱦᱞᱮ ᱟᱵᱚᱣᱟᱜ ᱱᱟᱜᱟᱢ, ᱟᱵᱚᱣᱟᱜ ᱤᱛᱤᱦᱟᱥ ᱟᱵᱚ ᱵᱟᱵᱚᱱ ᱵᱟᱲᱟᱭᱟ, ᱟᱵᱚ ᱚᱠᱚᱭ ᱠᱟᱱᱟ ᱵᱚᱱ, ᱯᱷᱟᱥᱴ ᱠᱩᱠᱞᱤ᱾ ᱮᱵᱚᱝ ᱥᱚᱝᱵᱤᱫᱷᱟᱱᱤᱠ ᱪᱮᱫ ᱪᱮᱫ ᱦᱚᱠ ᱚᱫᱷᱤᱠᱟᱨ ᱢᱮᱱᱟᱜ ᱛᱟᱵᱚᱱᱟ, ᱚᱱᱟ ᱵᱟᱲᱟᱭ ᱨᱮᱱᱟᱜ ᱫᱚᱨᱠᱟᱨ ᱠᱟᱱᱟ᱾ ᱚᱱᱟ ᱦᱤᱥᱟᱹᱵ ᱛᱮ ᱟᱨᱤᱧ ᱞᱟᱦᱟ ᱤᱫᱤᱭᱮᱫ ᱛᱟᱵᱚᱱᱟ᱾ ᱵᱮᱫᱟᱱᱛᱟ ᱡᱟᱡᱽᱢᱮᱱᱴ 18 ᱮᱯᱨᱤᱞ 2013, ᱥᱩᱯᱨᱤᱢ ᱠᱳᱨᱴ ᱮ ᱞᱟᱹᱭᱫᱟ, না লোকসভা না রাজ্যসভা সবচেয়ে বড় গ্রাম সভা। ᱞᱳᱠᱥᱚᱵᱷᱟ ᱦᱩᱭᱩᱜ ᱠᱟᱱᱟ ᱫᱤᱞᱞᱤ ᱨᱮᱱᱟᱜ, ᱨᱟᱡᱽᱡᱚᱥᱚᱵᱷᱟ ᱦᱩᱭᱩᱜ ᱠᱟᱱᱟ ᱨᱟᱭᱴᱟᱨᱥ ᱵᱟ ᱞᱚᱵᱟᱱᱱᱚ᱾ ᱚᱱᱟ ᱠᱷᱚᱱᱟᱜ ᱦᱚᱸ ᱛᱮᱦᱮᱧ ᱱᱚᱰᱮ ᱡᱟᱦᱟᱸᱭ ᱵᱚᱱ ᱫᱩᱲᱩᱵ ᱠᱟᱱᱟ, ᱡᱷᱚᱛᱚ ᱜᱮ ᱱᱚᱰᱮ ᱫᱚ ᱨᱟᱡᱽ ᱦᱚᱯᱚᱱ ᱵᱟ ᱢᱟᱹᱞᱤᱠ ᱵᱟ ᱨᱟᱡᱽ ᱟᱭᱳ ᱦᱚᱲ ᱠᱚᱵᱚᱱ ᱫᱩᱲᱩᱵ ᱠᱟᱱᱟ᱾ ᱚᱱᱟ ᱦᱚᱛᱮᱡ ᱛᱮ ᱚᱱᱟ ᱥᱚᱵᱷᱟ ᱠᱷᱚᱱᱟᱜ ᱦᱚᱸ, ᱫᱤᱞᱞᱤ ᱨᱮᱱᱟᱜ ᱥᱚᱵᱷᱟ ᱠᱷᱚᱱᱟᱜ ᱦᱚᱸ, ᱨᱟᱭᱴᱟᱨᱥ ᱨᱮᱱᱟᱜ ᱥᱚᱵᱷᱟ ᱠᱷᱚᱱᱟᱜ ᱛᱮᱦᱮᱧᱟᱜ ᱱᱚᱣᱟ ᱥᱚᱵᱷᱟ ᱵᱟ ᱜᱟᱞᱢᱟᱨᱟᱣ ᱫᱚ ᱟᱹᱰᱤ ᱜᱩᱨᱩᱛᱛᱚᱯᱩᱨᱱᱚ ᱮᱵᱚᱝ ᱟᱹᱰᱤ ᱢᱩᱞᱞᱚᱵᱟᱱ ᱡᱤᱱᱤᱥ ᱠᱟᱱᱟ᱾ ᱠᱟᱨᱚᱱ ᱱᱚᱰᱮ ᱫᱚ ᱨᱟᱡᱽ ᱦᱚᱯᱚᱱ ᱠᱚᱠᱚ ᱜᱟᱞᱢᱟᱨᱟᱣ ᱠᱟᱱᱟ, ᱵᱷᱟᱨᱚᱛ ᱥᱚᱨᱠᱟᱨ ᱠᱚ ᱜᱟᱞᱢᱟᱨᱟᱣ ᱠᱟᱱᱟ, ᱢᱟᱹᱞᱤᱠ ᱠᱚᱠᱚ ᱜᱟᱞᱢᱟᱨᱟᱣ ᱠᱟᱱᱟ᱾ ᱚᱱᱟ ᱞᱟᱹᱜᱤᱫ ᱛᱮ ᱦᱚᱞᱟ ᱢᱟᱫᱷᱮᱨ ᱠᱷᱚᱱᱟᱜ ᱟᱹᱞᱤᱧ ᱱᱚᱣᱟ ᱡᱟᱭᱜᱟ ᱨᱮᱞᱤᱧ ᱥᱚᱦᱚᱨ ᱥᱮᱴᱮᱨ ᱞᱮᱱᱟ, ᱠᱤᱱᱛᱩ ᱱᱚᱰᱮ ᱨᱮᱱ ᱦᱚᱲ ᱠᱷᱚᱵᱚᱨ ᱠᱚ ᱠᱩᱞᱟᱜ ᱠᱚ ᱵᱟᱠᱚ ᱥᱮᱴᱮᱨ ᱠᱟᱱᱟ᱾ ᱟᱨᱚ ᱞᱤᱧ ᱞᱟᱹᱭᱫᱟ, ᱚᱱᱩᱥᱩᱪᱤᱛ ᱠᱷᱮᱛᱨᱮ ᱡᱷᱟᱲᱠᱷᱚᱸᱰ ᱨᱟᱡᱽ ᱟᱫᱮᱥ, ᱵᱟᱝ, ᱟᱫᱚ ᱱᱚᱣᱟ ᱫᱚ ᱛᱤᱥ ᱞᱤᱧ ᱯᱩᱨᱟᱹᱭᱟ? ᱠᱮᱨᱚᱞ ᱨᱟᱡᱽ ᱵᱚᱱᱟᱢ ᱥᱚᱛᱛᱚᱱ ᱠᱮ ᱵᱤ, 8 ᱡᱩᱞᱟᱭ 2013, ᱥᱩᱯᱨᱤᱢ ᱠᱳᱨᱴ ᱮ ᱞᱟᱹᱭᱫᱟ, ᱡᱤᱥᱠᱟ ᱡᱚᱢᱤᱱ ᱩᱥᱠᱟ ᱠᱷᱚᱱᱤᱡᱽ᱾ ᱦᱟᱥᱟ ᱫᱚ ᱚᱠᱚᱭᱟᱜ ᱠᱟᱱᱟ? ᱚᱱᱟᱭ ᱞᱟᱹᱭᱫᱟ, ᱦᱟᱥᱟ ᱫᱚ ᱦᱩᱭᱩᱜ ᱠᱟᱱᱟ ᱵᱷᱟᱨᱚᱛ ᱥᱚᱨᱠᱟᱨ᱾ ᱟᱫᱚ ᱚᱱᱟ ᱫᱚ ᱛᱤᱥ ᱞᱟᱹᱲᱦᱟᱹᱭ ᱱᱚᱰᱮ ᱳᱭᱮᱥᱴ ᱵᱮᱝᱜᱚᱞ ᱨᱮ ᱞᱟᱹᱲᱦᱟᱹᱭ ᱪᱟᱹᱞᱩ ᱦᱩᱭᱱᱟ? ᱚᱱᱟ ᱫᱚ 22 ᱛᱟᱹᱨᱤᱠᱷ, 2022 ᱥᱟᱞ ᱨᱮ 28 ᱰᱤᱥᱮᱢᱵᱚᱨ, ᱡᱮᱫᱤᱱ ᱨᱟᱱᱤ ᱨᱟᱥᱢᱩᱱᱤ ᱨᱮ ᱥᱟᱹᱨᱤ ᱫᱷᱚᱨᱚᱢ ᱵᱟᱭᱥᱤ ᱛᱟᱦᱮᱸ ᱠᱟᱱᱟ, ᱤᱱᱟᱹ ᱦᱤᱞᱳᱜ ᱵᱤᱨᱵᱷᱩᱢ ᱰᱤᱥᱴᱨᱤᱠᱴ ᱨᱮᱱ ᱜᱚ ᱵᱟᱵᱟ ᱵᱚᱭᱦᱟ ᱢᱤᱥᱨᱟ ᱢᱟᱹᱭ ᱵᱟᱹᱵᱩ ᱛᱟᱠᱚ ᱟᱛᱮ ᱚᱸᱰᱮ ᱨᱟᱡᱽᱡᱚᱯᱟᱞ ᱴᱷᱮᱱ ᱥᱚᱦᱚᱨ ᱥᱮᱴᱮᱨ ᱦᱩᱭ ᱞᱮᱱᱟ ᱡᱮ ᱛᱮᱦᱮᱧ ᱱᱚᱣᱟ ᱫᱩᱠ, ᱱᱚᱣᱟ ᱟᱱᱟᱴ ᱨᱮ ᱱᱚᱰᱮᱱᱤᱡ ᱱᱩᱭ ᱥᱚᱨᱠᱟᱨ ᱟᱞᱮ ᱪᱮᱛᱟᱱ ᱨᱮ ᱡᱩᱞᱩᱢ ᱵᱟ ᱚᱛᱛᱟᱪᱟᱨ ᱮ ᱪᱟᱞᱟᱣ ᱮᱫᱟ᱾ ᱦᱮᱸᱥᱮ, ᱡᱟᱦᱟᱸ ᱜᱨᱟᱢ ᱥᱚᱵᱷᱟ ᱵᱟᱭᱥᱤ ᱦᱤᱥᱟᱹᱵ ᱞᱮᱠᱟᱛᱮ ᱚᱸᱰᱮ ᱨᱮ ᱥᱚᱦᱚᱨ ᱥᱮᱴᱮᱨ ᱦᱩᱭ ᱞᱮᱱᱟ᱾ ᱟᱨ ᱥᱚᱨᱵᱚᱯᱨᱚᱛᱷᱚᱢ 2022 ᱥᱟᱞ ᱨᱮ 28 ᱛᱟᱹᱨᱤᱠᱷ ᱨᱮ ᱤᱛᱤᱦᱟᱥ ᱨᱮ ᱠᱷᱚᱫᱟᱭ ᱠᱚᱨᱟ ᱮᱠᱫᱚᱢ ᱪᱤᱨᱚᱫᱤᱱ ᱡᱩᱜᱽ ᱡᱩᱜᱽ ᱨᱮ ᱛᱟᱦᱮᱱᱟ᱾ ᱠᱟᱨᱚᱱ ᱳᱭᱛᱤᱦᱟᱥᱤᱠ ᱡᱮ ᱢᱟᱹᱡᱷᱤ ᱠᱚᱣᱟᱜ ᱡᱮ ᱵᱷᱟᱨᱚᱛ ᱥᱚᱨᱠᱟᱨ ᱠᱟᱱᱟ ᱠᱚ, ᱡᱮ ᱩᱱᱤ ᱡᱮ ᱩᱱᱠᱩᱣᱟᱜ ᱡᱮ ᱚᱫᱷᱤᱠᱟᱨ ᱢᱮᱱᱟᱜ ᱛᱟᱠᱚᱣᱟ, ᱚᱱᱟᱜᱮ ᱱᱚᱰᱮ ᱯᱨᱚᱢᱟᱱ ᱠᱟᱛᱮ ᱳᱭᱮᱥᱴ ᱵᱮᱝᱜᱚᱞ ᱨᱮ ᱥᱚᱨᱵᱚᱯᱨᱚᱛᱷᱚᱢ ᱦᱚᱨᱤᱱᱥᱤᱝᱦᱟ ᱟᱛᱳ ᱨᱮ ᱯᱨᱚᱢᱟᱱ ᱠᱟᱛᱮ ᱞᱤᱧ ᱩᱫᱩᱜ ᱠᱮᱫᱟ ᱡᱮ ᱱᱚᱣᱟ ᱠᱟᱠᱚᱨ ᱵᱟ ᱱᱚᱣᱟ ᱜᱟᱞᱢᱟᱨᱟᱣ ᱨᱮᱱᱟᱜ ᱢᱩᱞᱞᱚ ᱵᱟ ᱫᱟᱲᱮ ᱢᱮᱱᱟᱜᱼᱟ᱾ ᱚᱱᱩᱥᱩᱪᱤᱛ ᱠᱷᱮᱛᱨᱚ ᱡᱷᱟᱲᱠᱷᱚᱸᱰ ᱨᱟᱡᱽ ᱟᱫᱮᱥ 2003, 2007, 5B, ᱚᱱᱩᱥᱩᱪᱤᱛ ᱠᱷᱮᱛᱨᱚ ᱟᱹᱫᱤᱵᱟᱹᱥᱤ ᱥᱚᱢᱩᱫᱟᱭ ᱥᱚᱥᱟᱥᱚᱱ ᱯᱨᱚᱥᱟᱥᱚᱱ ᱤᱥᱠᱟ ᱱᱤᱭᱚᱱᱛᱨᱚᱱ᱾ ᱥᱩᱯᱨᱤᱢ ᱠᱳᱨᱴ ᱵᱟᱨ ᱵᱟᱨ ᱫᱷᱟᱣ ᱵᱤᱪᱟᱹᱨ ᱠᱟᱫᱟᱭ ᱡᱮ ᱪᱮᱫ ᱞᱟᱹᱭ ᱠᱮᱫᱟᱭ? 2003 ᱥᱟᱞ ᱨᱮ, 2007 ᱨᱮ ᱥᱚᱥᱟᱥᱚᱱ ᱢᱟᱱᱮ ᱱᱤᱡᱮ ᱱᱤᱡᱮ ᱜᱮ ᱟᱹᱫᱤᱵᱟᱹᱥᱤ ᱠᱚ ᱟᱪᱟᱨ ᱵᱤᱪᱟᱹᱨ ᱫᱟᱲᱮᱭᱟᱜᱼᱟ᱾ ᱥᱚᱥᱟᱥᱚᱱ ᱢᱟᱱᱮ ᱟᱪᱟᱨ ᱵᱤᱪᱟᱹᱨ ᱫᱟᱲᱮᱭᱟᱜᱼᱟ᱾ ᱯᱨᱚᱥᱟᱥᱚᱱ ᱢᱟ ᱯᱩᱞᱤᱥ ᱢᱤᱞᱤᱴᱟᱨᱤ, ᱱᱩᱠᱩᱣᱟᱜ ᱫᱚ ᱫᱚᱨᱠᱟᱨ ᱵᱟᱹᱱᱩᱜᱼᱟ᱾ ᱱᱤᱡᱮ ᱜᱮ ᱯᱩᱞᱤᱥ ᱢᱤᱞᱤᱴᱟᱨᱤᱭᱟᱜ ᱦᱚᱸ ᱱᱤᱡᱮᱨᱟᱜ ᱛᱤᱭᱟᱜ ᱟᱱᱰᱟᱨ ᱨᱮᱜᱮ ᱢᱟᱹᱡᱷᱤ ᱵᱟᱵᱟ ᱮᱵᱚᱝ ᱟᱡᱨᱮᱱ ᱦᱚᱱ ᱦᱚᱯᱚᱱ ᱟᱛᱮᱫ ᱜᱮ ᱯᱩᱞᱤᱥ ᱢᱤᱞᱤᱴᱟᱨᱤᱭᱟᱜ ᱤᱭᱟᱹ ᱨᱮᱫᱚ ᱛᱟᱦᱮᱱᱟ᱾ ᱛᱟᱦᱞᱮ ᱚᱱᱟ ᱦᱤᱥᱟᱹᱵ ᱛᱮ ᱱᱚᱰᱮ ᱨᱮᱱ ᱢᱟᱹᱡᱷᱤ ᱵᱟᱵᱟ ᱟᱨ ᱱᱚᱰᱮ ᱨᱮᱱ ᱢᱟᱹᱡᱷᱤ ᱟᱭᱳ ᱠᱚ, ᱡᱚᱜᱽ ᱢᱟᱹᱡᱷᱤ ᱟᱭᱳ ᱠᱚ, ᱜᱚᱰᱮᱛ ᱟᱭᱳ ᱠᱚ, ᱱᱟᱭᱠᱮ ᱵᱟᱵᱟ ᱠᱚ, ᱱᱟᱭᱠᱮ ᱟᱭᱳ ᱠᱚ, ᱮᱵᱚᱝ ᱱᱚᱰᱮ ᱨᱮᱱ ᱥᱟᱱᱟᱢ ᱜᱩᱱᱤ ᱜᱩᱨᱵᱤ ᱥᱟᱭ ᱥᱟᱭ ᱥᱟᱨᱦᱟᱣ ᱠᱚᱣᱟᱹᱧ ᱵᱷᱮᱞᱟᱵᱟᱥᱚ ᱟᱛᱳ ᱨᱮᱱ᱾ ᱠᱟᱨᱚᱱ ᱱᱚᱰᱮ ᱤᱧ ᱱᱚᱣᱟ ᱞᱟᱦᱟᱨᱮ ᱡᱟᱦᱟᱸ ᱡᱚᱠᱷᱚᱱᱤᱧ ᱦᱮᱡ ᱞᱮᱱᱟ, ᱤᱧᱟᱹᱜ ᱢᱤᱫ ᱠᱟᱛᱷᱟ ᱛᱮ, ᱢᱤᱫ ᱤᱭᱟᱹᱛᱮ, ᱡᱚᱠᱷᱚᱱ ᱥᱮᱛᱟᱜ ᱵᱮᱲᱟ ᱤᱧ ᱫᱟᱹᱛᱟᱹᱱᱤᱧ ᱪᱟᱞᱟᱣ ᱞᱮᱱᱟ, ᱤᱧᱟᱹᱜ ᱠᱟᱛᱷᱟ ᱠᱚ ᱟᱸᱡᱚᱢ ᱞᱮᱫᱟ᱾ ᱱᱚᱰᱮᱱᱤᱡ ᱢᱟᱹᱡᱷᱤ ᱵᱟᱵᱟ ᱢᱤᱫ ᱠᱟᱛᱷᱟ ᱛᱮ ᱤᱧᱟᱹᱜ ᱟᱸᱡᱚᱢ ᱞᱮᱫᱟ᱾ ᱚᱱᱟ ᱦᱤᱥᱟᱹᱵ ᱛᱮ ᱱᱚᱰᱮ ᱟᱛᱳ ᱵᱟᱭᱥᱤ ᱠᱚᱨᱟᱣ ᱞᱮᱫᱟ᱾ ᱠᱤᱱᱛᱩ ᱚᱱᱟ ᱟᱛᱳ ᱵᱟᱭᱥᱤ ᱡᱟᱦᱟᱸ ᱠᱚᱨᱟᱣ ᱦᱩᱭ ᱞᱮᱱᱟ, ᱚᱱᱟ ᱠᱤᱪᱷᱩ ᱤᱧᱟᱹᱜ ᱱᱤᱡᱮᱨᱟᱜ ᱜᱮ ᱵᱷᱩᱞ ᱛᱟᱦᱮᱸ ᱠᱟᱱᱟ᱾ ᱚᱱᱟ ᱦᱚᱛᱮᱡ ᱛᱮ ᱱᱚᱰᱮ ᱨᱮᱱ ᱜᱚ ᱵᱟᱵᱟ ᱵᱚᱭᱦᱟ ᱢᱤᱥᱨᱟ ᱠᱚᱴᱷᱮᱱ ᱠᱟᱹᱡ ᱤᱠᱟᱹ ᱫᱚᱧ ᱠᱚᱭ ᱡᱚᱝᱟᱜ ᱠᱟᱱᱟ᱾ ᱠᱟᱨᱚᱱ ᱚᱱᱟ ᱫᱚ ᱨᱤᱯ ᱱᱟᱢᱵᱟᱨ ᱧᱟᱢᱚᱜᱼᱟ᱾ ᱟᱹᱵᱤᱱ ᱪᱮᱫ ᱞᱟᱹᱜᱤᱫ ᱛᱮ ᱜᱨᱟᱢ ᱥᱚᱵᱷᱟ ᱵᱤᱱ ᱠᱚᱨᱟᱣ ᱮᱫᱟ, ᱪᱮᱫᱟᱜ ᱵᱤᱱ ᱠᱚᱨᱟᱣ ᱮᱫᱟ, ᱱᱚᱣᱟ ᱠᱤᱱᱛᱩ ᱵᱩᱡᱽ ᱵᱟᱲᱟᱭ ᱨᱮᱱᱟᱜ ᱫᱚᱨᱠᱟᱨ᱾ ᱟᱫᱚ ᱯᱚᱨᱮᱛᱮ ᱡᱚᱠᱷᱚᱱ ᱡᱟᱦᱟᱸᱭ ᱜᱮ ᱱᱟᱣᱟ ᱜᱤᱫᱽᱨᱟᱹ ᱡᱚᱠᱷᱚᱱᱮ ᱪᱷᱳᱴᱳᱭ ᱛᱟᱦᱮᱱᱟ, ᱵᱟᱨ ᱵᱟᱨᱮ ᱦᱟᱲᱟᱜ ᱛᱚᱦᱚᱫᱚᱜᱼᱟᱭ, ᱵᱷᱤᱸᱫᱟᱹᱲᱚᱜᱼᱟᱭ, ᱞᱟᱦᱟᱜᱼᱟᱭ, ᱦᱮᱸᱥᱮ? ᱱᱚᱝᱠᱟ ᱱᱚᱝᱠᱟᱛᱮ ᱮᱠᱫᱚᱢᱮ ᱞᱟᱦᱟ ᱤᱫᱤᱜᱼᱟ᱾ ᱮ ᱦᱩᱭᱩᱜ ᱠᱟᱱᱟ ᱵᱮᱯᱟᱨ᱾ ᱟᱫᱚ ᱚᱱᱟ ᱦᱚᱛᱮᱡ ᱛᱮ ᱤᱧ ᱦᱚᱸ ᱟᱯᱮᱭᱤᱡ ᱜᱤᱫᱽᱨᱟᱹ ᱠᱟᱱ ᱜᱤᱭᱟᱹᱧ, ᱟᱯᱮᱭᱤᱡ ᱵᱚᱭᱦᱟ ᱠᱟᱱ ᱜᱤᱭᱟᱹᱧ᱾ ᱯᱨᱚᱛᱷᱚᱢ ᱡᱚᱠᱷᱚᱱ ᱱᱚᱣᱟ ᱛᱷᱤᱭᱳᱨᱤᱧ ᱯᱨᱚᱭᱳᱜᱮᱫ ᱛᱟᱦᱮᱸᱫ, ᱵᱷᱩᱞᱮᱫ ᱛᱟᱦᱮᱸᱫ, ᱵᱟᱹᱲᱤᱡᱮᱫ ᱛᱟᱦᱮᱸᱫ᱾ ᱟᱫᱚ ᱡᱟᱦᱟᱸᱭ ᱛᱮᱜᱮ ᱛᱟᱲᱟᱢ ᱛᱟᱲᱟᱢ ᱛᱮᱜᱮᱢ ᱥᱮᱬᱟᱭᱟ ᱠᱟᱹᱢᱤ᱾ ᱟᱫᱚ ᱠᱟᱹᱢᱤ ᱠᱚᱧ ᱥᱮᱬᱟ ᱤᱫᱤᱭᱮᱫ ᱛᱟᱵᱚᱱᱟ ᱳᱭᱮᱥᱴ ᱵᱮᱝᱜᱚᱞ ᱨᱮ᱾ ᱟᱨᱚ ᱚᱱᱠᱟ ᱚᱱᱠᱟᱛᱮ ᱚᱱᱟ ᱥᱤᱥᱴᱮᱢ ᱛᱮ ᱩᱛᱛᱚᱨ ᱫᱤᱱᱟᱡᱽᱯᱩᱨ ᱨᱮᱱᱟᱜ ᱟᱢᱵᱟᱲᱤ ᱞᱚᱫᱷᱟᱵᱟᱲᱤ ᱨᱮᱱᱟᱜ ᱚᱸᱰᱮ ᱨᱮᱱ ᱜᱚ ᱵᱟᱵᱟ ᱵᱚᱭᱦᱟ ᱢᱤᱥᱨᱟ ᱠᱚᱧ ᱵᱟᱧᱪᱟᱣ ᱠᱮᱫ ᱠᱚ ᱛᱟᱵᱚᱱᱟ᱾ ᱟᱯᱮ ᱱᱚᱰᱮ ᱯᱮ ᱟᱸᱡᱚᱢ ᱠᱮᱫᱟ ᱡᱮ ᱟᱡᱚᱫᱤᱭᱟᱹ ᱵᱩᱨᱩ ᱠᱟᱪᱷᱮ ᱨᱮᱜᱮᱧ ᱥᱚᱦᱚᱨ ᱥᱮᱴᱮᱨ ᱠᱟᱱᱟ᱾ ᱚᱸᱰᱮ ᱡᱟᱦᱟᱸ ᱵᱤᱨ ᱥᱮᱸᱫᱽᱨᱟᱭ ᱪᱟᱞᱟᱣ ᱞᱮᱱᱠᱷᱟᱱ ᱟᱵᱚ ᱠᱚᱨᱮᱱ ᱠᱮᱥ ᱵᱟ ᱫᱷᱟᱨᱟ ᱠᱚ ᱮᱢᱟ ᱠᱚ ᱠᱟᱱ ᱛᱟᱦᱮᱸᱫ᱾ ᱱᱚᱜᱼᱚᱭ ᱡᱟᱦᱟᱸᱭ ᱜᱚᱢᱠᱮ ᱠᱮᱢᱮᱨᱟᱭ ᱨᱟᱠᱟᱵ ᱫᱟᱭ, ᱱᱩᱭ ᱠᱮᱢᱮᱨᱟ ᱜᱚᱢᱠᱮ ᱦᱚᱸ ᱥᱟᱭ ᱥᱟᱭ ᱥᱟᱨᱦᱟᱣ᱾ ᱚᱸᱰᱮ ᱦᱤᱝᱜᱩ ᱴᱟᱺᱰᱤ ᱢᱮᱱᱛᱮ ᱡᱟᱭᱜᱟ ᱨᱮ ᱟᱞᱮ ᱟᱛᱳ ᱵᱟᱭᱥᱤ ᱞᱮ ᱠᱚᱨᱟᱣ ᱞᱮᱫᱟ᱾ ᱚᱱᱟ ᱟᱛᱳ ᱵᱟᱭᱥᱤ ᱠᱟᱨᱚᱱ ᱠᱷᱟᱹᱛᱤᱨ ᱛᱮ ᱵᱮᱝᱜᱚᱞ, ᱵᱤᱦᱟᱨ, ᱩᱲᱤᱥᱥᱟ, ᱟᱥᱟᱢ ᱠᱷᱚᱱᱟᱜ ᱡᱟᱦᱟᱸ ᱫᱤᱥᱩᱣᱟᱹ ᱠᱚ ᱠᱟᱱ ᱛᱟᱦᱮᱸᱫ, ᱟᱡᱚᱫᱤᱭᱟᱹ ᱵᱩᱨᱩ ᱵᱤᱨ ᱥᱮᱸᱫᱽᱨᱟ ᱮᱵᱚᱝ ᱱᱟᱱᱟ ᱨᱚᱠᱚᱢ ᱫᱟᱨᱮ ᱯᱟᱞᱟ ᱡᱮ ᱨᱟᱱ ᱢᱩᱨᱜᱟᱹᱱ ᱥᱮᱸᱫᱽᱨᱟ ᱠᱚ ᱡᱟᱦᱟᱸ ᱠᱚ ᱦᱤᱡᱩᱜ ᱠᱟᱱ ᱛᱟᱦᱮᱸᱫ, ᱚᱱᱟ ᱠᱚᱦᱚᱸ ᱠᱚ ᱵᱚᱱᱫᱚ ᱞᱮᱫᱟ᱾ ᱟᱨ ᱚᱱᱟ ᱟᱛᱳ ᱵᱟᱭᱥᱤ ᱵᱟᱝ ᱦᱤᱝᱜᱩ ᱴᱟᱺᱰᱤ ᱡᱟᱭᱜᱟ ᱨᱮ ᱡᱟᱦᱟᱸ ᱟᱛᱳ ᱵᱟᱭᱥᱤ ᱞᱮ ᱠᱚᱨᱟᱣ ᱞᱮᱫᱟ, ᱚᱱᱟ ᱯᱷᱚᱞᱮ ᱚᱱᱟ ᱵᱤᱨ ᱥᱮᱸᱫᱽᱨᱟ ᱦᱚᱸ ᱟᱵᱟᱨ ᱠᱷᱩᱞᱟᱹᱣ ᱨᱩᱣᱟᱹᱲ ᱜᱟᱱ ᱞᱮᱱᱟ᱾ ᱛᱟᱨ ᱯᱷᱚᱞᱮ ᱚᱸᱰᱮᱱᱤᱡ BDO ᱵᱟ DM ᱯᱨᱚᱪᱟᱨ ᱠᱮᱫᱟᱭ ᱡᱮ ᱩᱱᱠᱩᱣᱟᱜ ᱫᱚ 40,000 ᱨᱮᱱᱟᱜ ᱳᱭᱛᱤᱦᱟᱥᱤᱠ ᱠᱟᱱᱟ, ᱚᱸᱰᱮ ᱫᱚ ᱩᱱᱠᱩ ᱫᱚ ᱵᱟᱫᱷᱟ ᱵᱟᱝ ᱜᱟᱱᱚᱜᱼᱟ, ᱟᱠᱚᱣᱟᱜ ᱤᱪᱪᱷᱟᱹ, ᱟᱠᱚ ᱡᱟᱦᱟᱸ ᱜᱮᱠᱚ ᱡᱟᱦᱟᱸ ᱪᱤᱠᱟᱹᱭᱟ᱾ ᱚᱱᱟ ᱦᱤᱥᱟᱹᱵ ᱛᱮ ᱚᱸᱰᱮ ᱦᱚᱸ ᱚᱱᱟ ᱟᱯᱮᱭᱟᱜ ᱢᱮᱫ ᱫᱤᱠᱩᱨ ᱡᱚᱞᱚᱱᱛᱚ ᱯᱨᱚᱢᱟᱱ, ᱱᱚᱰᱮ ᱫᱚ ᱠᱳᱱᱳ ᱮᱲᱮ ᱠᱟᱛᱷᱟ ᱫᱚ ᱪᱮᱫ ᱦᱚᱸ ᱵᱟᱹᱱᱩᱜ᱾ ᱟᱨ ᱚᱱᱟ ᱞᱟᱹᱜᱤᱫ ᱛᱮ ᱟᱞᱮ ᱯᱨᱚᱪᱚᱱᱰᱚ ᱥᱟᱢᱟᱝ ᱨᱮ ᱡᱟᱦᱟᱸᱭ ᱠᱮᱢᱮᱨᱟᱢᱮᱱ ᱥᱤᱛᱟᱨᱟᱢ ᱜᱚᱢᱠᱮ, ᱱᱩᱭ ᱟᱹᱰᱤ ᱡᱳᱨ ᱯᱷᱟᱭᱤᱴ ᱠᱟᱫᱟ ᱠᱚᱞᱮ, ᱟᱞᱮ ᱡᱚᱛᱚ ᱡᱚᱱ ᱡᱟᱦᱟᱸ ᱞᱮ ᱱᱮᱛᱨᱤᱛᱛᱚ ᱞᱮ ᱛᱟᱦᱮᱸ ᱠᱟᱱᱟ ᱥᱟᱱᱟᱢ ᱠᱚᱜᱮ, ᱮᱵᱚᱝ ᱤᱱᱟᱹ ᱫᱤᱱ ᱦᱤᱞᱳᱜ ᱜᱮ ᱟᱞᱮ ᱠᱚ ᱜᱨᱮᱯᱛᱟᱨ ᱠᱮᱫ ᱡᱟᱞ ᱜᱟᱹᱰᱤ, SP ᱛᱟᱦᱮᱸ ᱠᱟᱱᱟ, BDO ᱛᱟᱦᱮᱸ ᱠᱟᱱᱟ, OC ᱟᱛᱮᱫ ᱟᱞᱮ ᱜᱨᱮᱯᱛᱟᱨ ᱠᱚ ᱪᱟᱞᱟᱣ ᱞᱮᱱᱟ᱾ ᱛᱟᱦᱞᱮ ᱱᱚᱣᱟ ᱠᱤᱪᱷᱩ ᱵᱟᱲᱟᱭ ᱨᱮᱱᱟᱜ ᱫᱚᱨᱠᱟᱨ ᱥᱟᱱᱟᱢ ᱠᱤᱪᱷᱩ ᱜᱮ᱾ ᱚᱱᱟ ᱫᱚᱧ ᱞᱟᱹᱭ ᱛᱟᱵᱚᱱᱟ᱾ ᱟᱫᱚ ᱟᱨᱚ ᱠᱟᱹᱡ ᱤᱧ ᱞᱟᱦᱟ ᱤᱫᱤᱭᱮᱫ ᱛᱟᱵᱚᱱᱟ᱾ आदिवासी क्षेत्र पर केंद्र सरकार या राज्य सरकार एक व्यक्ति का समान है, सुप्रीम कोर्ट टी रमन रेड्डी। ᱠᱮᱱᱫᱨᱚ ᱥᱚᱨᱠᱟᱨ ᱮᱵᱚᱝ ᱨᱟᱡᱽᱡᱚ ᱥᱚᱨᱠᱟᱨ ᱮᱠ ᱵᱮᱠᱛᱤ ᱠᱟ ᱥᱚᱢᱟᱱ ᱦᱟᱭ, ᱱᱚᱣᱟ ᱠᱟᱛᱷᱟ ᱨᱮᱱᱟᱜ ᱢᱟᱱᱮ ᱠᱤᱱᱛᱩ ᱢᱩᱞᱞᱚ ᱵᱩᱡᱷᱟᱹᱣ ᱨᱮᱱᱟᱜ ᱫᱚᱨᱠᱟᱨ ᱠᱟᱱᱟ᱾ ᱠᱮᱱᱫᱨᱚ ᱥᱚᱨᱠᱟᱨ, ᱨᱟᱡᱽᱡᱚ ᱥᱚᱨᱠᱟᱨ ᱡᱩᱫᱤ ᱢᱤᱫᱴᱟᱝ ᱯᱟᱞᱞᱟ ᱨᱮ ᱫᱚᱦᱚᱭᱮᱭᱟ, ᱢᱤᱫᱴᱟᱝ ᱯᱟᱞᱞᱟ ᱨᱮ ᱵᱟᱨᱭᱟ ᱥᱚᱨᱠᱟᱨ ᱫᱚᱦᱚ ᱠᱤᱱᱟ, ᱟᱹᱫᱤᱵᱟᱹᱥᱤ ᱚᱲᱟᱜ ᱨᱮ ᱡᱟᱦᱟᱸᱭ ᱜᱮ ᱡᱟᱱᱟᱢ ᱠᱟᱱᱟᱭ, ᱜᱚ ᱛᱟᱢ, ᱵᱟᱵᱟ ᱛᱟᱢ, ᱵᱚᱭᱦᱟ ᱛᱟᱢ, ᱢᱤᱥᱨᱟ ᱛᱟᱢ, ᱢᱟᱹᱭ ᱛᱟᱢ, ᱵᱟᱹᱵᱩ ᱛᱟᱢ, ᱡᱟᱦᱟᱸᱭ ᱜᱮ, ᱛᱟᱨ ᱟᱨ ᱢᱤᱫᱴᱟᱝ ᱯᱟᱞᱞᱟ ᱨᱮ, ᱚᱯᱳᱡᱤᱴ ᱯᱟᱞᱞᱟ ᱨᱮ ᱡᱩᱫᱤ ᱢᱤᱫᱴᱟᱝ ᱟᱹᱫᱤᱵᱟᱹᱥᱤ ᱦᱚᱲ ᱚᱱᱟ ᱯᱟᱞᱟ ᱨᱮ ᱡᱩᱫᱤ ᱫᱚᱦᱚ ᱜᱟᱱᱚᱜᱼᱟ, ᱩᱱᱤᱭᱟᱜ ᱡᱟᱦᱟᱸ ᱫᱷᱚᱱ ᱫᱚᱞᱚᱛ ᱴᱟᱠᱟ ᱯᱚᱭᱥᱟ, ᱱᱩᱠᱤᱱ ᱵᱟᱨᱭᱟ ᱥᱚᱨᱠᱟᱨᱟᱜ ᱫᱷᱚᱱ ᱫᱚᱞᱚᱛ ᱴᱟᱠᱟ ᱯᱚᱭᱥᱟ ᱩᱱᱟᱹᱜ᱾ ᱠᱤᱱᱛᱩ ᱟᱵᱚᱣᱟᱜ ᱱᱟᱜᱟᱢ, ᱟᱵᱚᱣᱟᱜ ᱤᱛᱤᱦᱟᱥ ᱵᱟᱝ ᱵᱩᱡᱽ, ᱵᱟᱝ ᱵᱟᱲᱟᱭ ᱠᱷᱟᱹᱛᱤᱨ ᱛᱮ ᱟᱵᱚ ᱵᱚᱱ ᱪᱤᱠᱟᱹᱭᱮᱫᱟ? ᱟᱫᱷᱟ ᱵᱳᱛᱚᱞ ᱯᱟᱹᱣᱨᱟᱹ ᱮᱵᱚᱝ 1 ᱠᱩᱴᱤ ᱡᱤᱞ ᱪᱟᱠᱷᱱᱟ ᱛᱮᱜᱮ ᱵᱚᱱ ᱠᱤᱨᱤᱧ ᱟᱹᱠᱷᱨᱤᱧᱚᱜ ᱠᱟᱱᱟ, ᱟᱵᱚᱣᱟᱜ ᱱᱟᱜᱟᱢ, ᱟᱵᱚᱣᱟᱜ ᱤᱛᱤᱦᱟᱥ ᱵᱟᱝ ᱵᱟᱲᱟᱭ ᱠᱷᱟᱹᱛᱤᱨ ᱛᱮ, ᱟᱵᱚᱣᱟᱜ ᱥᱟᱝᱵᱤᱫᱷᱟᱱᱤᱠ ᱦᱚᱠ ᱚᱫᱷᱤᱠᱟᱨ ᱵᱟᱝ ᱵᱩᱡᱽ, ᱵᱟᱝ ᱵᱟᱲᱟᱭ ᱠᱷᱟᱹᱛᱤᱨ ᱛᱮ ᱟᱵᱚ ᱫᱚ ᱛᱤᱱᱟᱹᱜ ᱴᱟᱠᱟ ᱨᱮᱱ ᱢᱟᱹᱞᱤᱠ ᱠᱟᱱᱟ᱾ ᱢᱤᱫᱴᱟᱝ ᱟᱹᱫᱤᱵᱟᱹᱥᱤ ᱠᱚᱢ ᱠᱚᱨᱮ 100 ᱞᱟᱠᱷ ᱴᱟᱠᱟ ᱨᱮᱱ ᱢᱟᱹᱞᱤᱠ ᱠᱟᱱᱟ ᱠᱚ, ᱡᱷᱚᱛᱚ ᱠᱷᱚᱱᱟᱜ ᱠᱚᱢ ᱦᱤᱥᱟᱹᱵ ᱦᱩᱭᱩᱜ ᱠᱟᱱᱟ᱾ ᱢᱤᱫᱴᱟᱝ ᱟᱹᱫᱤᱵᱟᱹᱥᱤ ᱚᱲᱟᱜ ᱨᱮ ᱡᱟᱦᱟᱸᱭ ᱜᱮ ᱢᱮᱱᱟᱜ ᱵᱚᱱᱟ, 100 ᱞᱟᱠᱷ ᱴᱟᱠᱟ ᱨᱮᱱ᱾ ᱚᱱᱟ ᱦᱚᱛᱮᱡ ᱛᱮ ᱢᱟᱱᱠᱚᱨ ᱜᱚᱢᱠᱮ ᱞᱟᱹᱭ ᱠᱮᱫᱟᱭ, "गर्व से बोलो हम आदिवासी है, जल जंगल जमीन का मालिक है। गर्व से हम बोलो आदिवासी है, जल जंगल जमीन का मालिक है।" ᱦᱮᱸᱥᱮ? ᱛᱟᱦᱞᱮ ᱟᱵᱚᱣᱟᱜ ᱱᱟᱜᱟᱢ, ᱟᱵᱚᱣᱟᱜ ᱤᱛᱤᱦᱟᱥ ᱟᱵᱚ ᱵᱟᱵᱚᱱ ᱵᱟᱲᱟᱭᱟ ᱡᱮ ᱟᱵᱚ ᱛᱤᱱᱟᱹᱜ ᱴᱟᱠᱟ ᱨᱮᱱ ᱢᱟᱹᱞᱤᱠ ᱠᱟᱱᱟ ᱵᱚᱱ᱾ ᱚᱱᱟ ᱞᱟᱹᱜᱤᱫ ᱛᱮ API ᱫᱚ 26ᱴᱤ ᱨᱟᱡᱽ ᱨᱮ ᱠᱟᱹᱢᱤ ᱪᱟᱞᱟᱜ ᱠᱟᱱ ᱛᱟᱭᱟ᱾ ᱳᱭᱮᱥᱴ ᱵᱮᱝᱜᱚᱞ ᱨᱮᱦᱚᱸ ᱯᱩᱨᱟᱹᱫᱚᱢ ᱱᱤᱭᱟᱹ ᱫᱷᱟᱣ ᱫᱚ ᱪᱟᱞᱟᱜ ᱠᱟᱱᱟ᱾ ᱟᱥᱟᱭᱮᱫᱟᱭ ᱟᱹᱰᱤ ᱡᱳᱨ ᱜᱮ, ᱟᱹᱰᱤ ᱟᱢᱫᱟ ᱯᱨᱟᱨᱛᱷᱤ ᱮᱢ ᱠᱚᱣᱟᱭ 2026 ᱨᱮ᱾ ᱚᱱᱟ ᱞᱟᱹᱜᱤᱫ ᱜᱮ, ᱯᱨᱚᱥᱛᱩᱛᱤ ᱞᱟᱹᱜᱤᱫ ᱜᱮ ᱛᱮᱦᱮᱧ ᱥᱤᱛᱟᱨᱟᱢ ᱜᱚᱢᱠᱮᱭᱟᱜ ᱵᱷᱟᱞᱩᱵᱟᱥᱟ ᱟᱛᱳ ᱨᱮᱞᱤᱧ ᱥᱚᱦᱚᱨ ᱥᱮᱴᱮᱨ ᱠᱟᱱᱟ᱾ ᱚᱱᱟ ᱞᱟᱹᱜᱤᱫ ᱜᱮ ᱠᱟᱹᱢᱤ ᱦᱚᱨᱟ, ᱵᱤᱵᱷᱤᱱᱱᱚ ᱨᱚᱠᱚᱢ ᱠᱟᱹᱢᱤ ᱞᱤᱧ ᱪᱮᱥᱴᱟᱭᱮᱫᱟ᱾ ᱮᱵᱚᱝ ᱡᱟᱛᱮ ᱱᱚᱛᱮ ᱯᱩᱨᱩᱞᱤᱭᱟᱹ ᱨᱮᱱᱟᱜ ᱠᱟᱹᱢᱤ ᱦᱚᱨᱟ ᱟᱨ ᱪᱤᱠᱟᱹ ᱞᱮᱠᱟᱛᱮ ᱞᱟᱦᱟ ᱜᱟᱱᱚᱜᱼᱟ, ᱚᱱᱟ ᱠᱚ ᱞᱟᱹᱜᱤᱫ ᱛᱮ ᱥᱟᱱᱟᱢ ᱠᱚ ᱥᱮᱛᱟᱜ ᱜᱟᱞᱢᱟᱨᱟᱣ ᱱᱚᱰᱮ ᱜᱮ ᱪᱷᱳᱴᱳ ᱠᱷᱟᱴᱳ ᱛᱮᱞᱤᱧ ᱢᱩᱪᱟᱹᱫ ᱮᱫᱟ᱾ ᱡᱚᱦᱟᱨ ᱜᱮ᱾